ᱱᱚᱣᱟ ᱥᱚᱝᱥᱟᱨ ᱨᱮ ᱵᱚᱭᱦᱟ ᱯᱨᱚᱛᱮᱠ ᱦᱚᱲ ᱡᱟᱦᱟᱱᱟᱜ ᱵᱟᱝ ᱡᱟᱦᱟᱱᱟᱜ ᱠᱩᱠᱢᱩ ᱵᱚᱱ ᱧᱮᱞ ᱟᱠᱟᱜᱼᱟ, ᱢᱮᱱᱠᱷᱟᱱ ᱥᱟᱱᱟᱢ ᱦᱚᱲᱟᱜ ᱠᱩᱠᱢᱩ ᱫᱚ ᱵᱟᱝ ᱥᱟᱹᱨᱤᱜ ᱠᱟᱱᱟ᱾ ᱟᱫᱚ ᱚᱱᱟᱛᱤᱧ ᱢᱮᱱᱟ ᱵᱚᱭᱦᱟ, ᱡᱩᱫᱤ ᱟᱢ ᱦᱚᱸ ᱡᱟᱦᱟᱱᱟᱜ ᱠᱩᱠᱢᱩᱢ ᱧᱮᱞ ᱟᱠᱟᱜᱼᱟ ᱟᱨ ᱛᱮᱦᱮᱧ ᱫᱷᱟᱹᱵᱤᱡ ᱵᱟᱝ ᱥᱟᱹᱨᱤ ᱟᱠᱟᱱ ᱛᱟᱢᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱟᱢ ᱛᱮᱜᱮᱢ ᱵᱩᱡᱟ ᱡᱮ ᱤᱧᱟᱹᱜ ᱠᱩᱠᱢᱩ ᱫᱚ ᱪᱮᱫᱟᱜ ᱵᱟᱝ ᱥᱟᱹᱨᱤᱜ ᱠᱟᱱᱟ, ᱪᱮᱫ ᱞᱟᱹᱜᱤᱫ ᱵᱟᱝ ᱥᱟᱹᱨᱤᱜ ᱠᱟᱱᱟ, ᱟᱨ ᱚᱱᱟ ᱨᱮᱭᱟᱜ ᱠᱟᱨᱚᱱ ᱫᱚ ᱪᱮᱫ ᱠᱟᱱᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫ ᱫᱤᱱ ᱢᱤᱫᱴᱮᱱ ᱢᱟᱦᱟᱥᱚᱭ ᱥᱠᱩᱞ ᱨᱮ ᱜᱤᱫᱽᱨᱟᱹᱣᱟᱜ ᱠᱮᱞᱟᱥ ᱮ ᱦᱟᱛᱟᱣᱮᱫ ᱠᱟᱱ ᱛᱟᱦᱮᱱᱟ᱾ ᱟᱫᱚ ᱵᱚᱭᱦᱟ, ᱩᱱ ᱥᱚᱢᱚᱭ ᱜᱮ ᱩᱱᱤ ᱢᱟᱦᱟᱥᱚᱭ ᱟᱭᱟᱜ ᱯᱚᱠᱮᱴ ᱠᱷᱚᱱ 100 ᱴᱟᱠᱟᱭ ᱩᱰᱩᱠ ᱠᱮᱫᱟ ᱟᱨ ᱩᱱᱠᱩ ᱜᱤᱫᱽᱨᱟᱹᱭ ᱢᱮᱛᱟ ᱠᱚ ᱠᱟᱱᱟ, "ᱵᱮᱴᱟ, ᱱᱚᱣᱟ ᱯᱚᱭᱥᱟ ᱚᱠᱚᱭ ᱯᱮ ᱦᱟᱛᱟᱣᱟ?" ᱛᱚᱵᱮ ᱵᱚᱭᱦᱟ, ᱱᱚᱝᱠᱟᱭ ᱢᱮᱛᱟᱜ ᱠᱚ ᱠᱷᱟᱡ ᱥᱟᱱᱟᱢ ᱜᱤᱫᱽᱨᱟᱹ ᱠᱚ ᱢᱮᱱᱫᱟ, "ᱤᱧᱤᱧ ᱦᱟᱛᱟᱣᱟ", ᱱᱟᱹᱭᱮ ᱢᱮᱱᱫᱟ, "ᱤᱧᱤᱧ ᱦᱟᱛᱟᱣᱟ", ᱱᱟᱹᱭᱮ ᱢᱮᱱᱫᱟ, "ᱤᱧᱤᱧ ᱦᱟᱛᱟᱣᱟ᱾" ᱟᱫᱚ ᱵᱚᱭᱦᱟ, ᱩᱱᱤ ᱢᱟᱦᱟᱥᱚᱭ ᱚᱱᱟ 100 ᱴᱟᱠᱟ ᱮᱠᱟᱞᱮ ᱪᱩᱯᱩᱫ ᱜᱟᱸᱰᱟ ᱜᱩᱸᱰᱟᱹ ᱠᱮᱫᱟ, ᱪᱩᱯᱩᱫ ᱜᱟᱸᱰᱟ ᱜᱩᱸᱰᱟᱹ ᱠᱮᱫᱟᱭ᱾ ᱟᱨ ᱩᱱᱠᱩ ᱜᱤᱫᱽᱨᱟᱹᱭ ᱢᱮᱛᱟ ᱠᱚ ᱠᱟᱱᱟ, "ᱵᱮᱴᱟ, ᱱᱚᱣᱟ ᱯᱚᱭᱥᱟ ᱱᱤᱛᱚᱜ ᱚᱠᱚᱭ ᱯᱮ ᱦᱟᱛᱟᱣᱟ?" ᱛᱚᱵᱮ ᱠᱷᱟᱱ ᱩᱱᱠᱩ ᱜᱤᱫᱽᱨᱟᱹ ᱠᱚ ᱢᱮᱱᱫᱟ, "ᱤᱧᱤᱧ ᱦᱟᱛᱟᱣᱟ", ᱱᱟᱹᱭᱮ ᱢᱮᱱᱫᱟ, "ᱤᱧᱤᱧ ᱦᱟᱛᱟᱣᱟ", ᱱᱟᱹᱭᱮ ᱢᱮᱱᱫᱟ, "ᱤᱧᱤᱧ ᱦᱟᱛᱟᱣᱟ᱾" ᱛᱚᱵᱮ ᱵᱚᱭᱦᱟ, ᱩᱱᱤ ᱢᱟᱦᱟᱥᱚᱭ ᱚᱱᱟ 100 ᱴᱟᱠᱟ ᱛᱟᱭᱚᱢ ᱛᱮ ᱟᱨᱦᱚᱸ ᱢᱚᱡᱽ ᱛᱮ ᱪᱩᱯᱩᱫ ᱜᱟᱸᱰᱟ ᱜᱩᱸᱰᱟᱹ ᱠᱮᱫᱟ᱾ ᱟᱨ ᱜᱟᱸᱰᱟ ᱜᱩᱸᱰᱟᱹ ᱠᱟᱛᱮ ᱚᱛ ᱨᱮᱭ ᱫᱚᱦᱚ ᱠᱮᱫᱟ᱾ ᱟᱨ ᱚᱛ ᱨᱮ ᱫᱚᱦᱚ ᱠᱟᱛᱮ ᱡᱩᱛᱟ ᱛᱮ ᱠᱟᱡᱟᱠ ᱮ ᱞᱮᱵᱮᱫ ᱞᱩᱥᱩ ᱯᱩᱸᱰᱩ ᱠᱮᱫᱟ ᱚᱛ ᱨᱮ᱾ ᱟᱨ ᱮ ᱦᱟᱞᱟᱝ ᱨᱟᱠᱟᱵ ᱠᱮᱫᱟ᱾ ᱟᱨ ᱩᱱᱠᱩ ᱜᱤᱫᱽᱨᱟᱹᱭ ᱢᱮᱛᱟ ᱠᱚ ᱠᱟᱱᱟ, "ᱵᱮᱴᱟ, ᱱᱚᱣᱟ ᱯᱚᱭᱥᱟ ᱚᱠᱚᱭ ᱯᱮ ᱦᱟᱛᱟᱣᱟ?" ᱛᱚᱵᱮ ᱠᱷᱟᱱ ᱩᱱᱠᱩ ᱜᱤᱫᱽᱨᱟᱹ ᱟᱨᱦᱚᱸ ᱠᱚ ᱢᱮᱱᱫᱟ, "ᱤᱧᱤᱧ ᱦᱟᱛᱟᱣᱟ", ᱱᱟᱹᱭᱮ ᱢᱮᱱᱫᱟ, "ᱤᱧᱤᱧ ᱦᱟᱛᱟᱣᱟ", ᱢᱟᱱᱮ ᱥᱟᱱᱟᱢ ᱜᱤᱫᱽᱨᱟᱹ ᱠᱚ ᱢᱮᱱᱫᱟ, "ᱤᱧᱤᱧ ᱦᱟᱛᱟᱣᱟ᱾" ᱛᱚᱵᱮ ᱵᱚᱭᱦᱟ, ᱩᱱ ᱥᱚᱢᱚᱭ ᱩᱱᱤ ᱢᱟᱦᱟᱥᱚᱭ ᱩᱱᱠᱩ ᱜᱤᱫᱽᱨᱟᱹᱭ ᱢᱮᱛᱟ ᱠᱚ ᱠᱟᱱᱟ, "ᱵᱮᱴᱟ, ᱱᱚᱣᱟ ᱯᱚᱭᱥᱟ ᱠᱟᱡᱟᱠ ᱤᱧ ᱪᱩᱯᱩᱫ ᱜᱟᱸᱰᱟ ᱜᱩᱸᱰᱟᱹ ᱠᱮᱫᱟ ᱟᱨ ᱟᱯᱮᱧ ᱢᱮᱛᱟ ᱯᱮ ᱠᱟᱱᱟ, ᱱᱚᱣᱟ ᱯᱚᱭᱥᱟ ᱚᱠᱚᱭ ᱯᱮ ᱦᱟᱛᱟᱣᱟ? ᱛᱚᱵᱮ ᱠᱷᱟᱱ ᱟᱯᱮ ᱪᱮᱫ ᱯᱮ ᱢᱮᱱᱫᱟ?" ᱱᱟᱹᱭᱮ ᱢᱮᱱᱫᱟ, "ᱤᱧᱤᱧ ᱦᱟᱛᱟᱣᱟ", ᱱᱟᱹᱭᱮ ᱢᱮᱱᱫᱟ, "ᱤᱧᱤᱧ ᱦᱟᱛᱟᱣᱟ", ᱱᱟᱹᱭᱮ ᱢᱮᱱᱫᱟ, "ᱤᱧᱤᱧ ᱦᱟᱛᱟᱣᱟ᱾" ᱤᱱᱟᱹ ᱛᱟᱭᱚᱢ ᱱᱚᱣᱟ ᱯᱚᱭᱥᱟ ᱟᱨᱦᱚᱸ ᱢᱚᱡᱽ ᱛᱤᱧ ᱪᱩᱯᱩᱫ ᱜᱟᱸᱰᱟ ᱜᱩᱸᱰᱟᱹ ᱠᱮᱫᱟ ᱟᱨ ᱜᱟᱸᱰᱟ ᱜᱩᱸᱰᱟᱹ ᱠᱟᱛᱮ ᱚᱛ ᱨᱤᱧ ᱫᱚᱦᱚ ᱠᱮᱫᱟ᱾ ᱟᱨ ᱚᱛ ᱨᱮ ᱫᱚᱦᱚ ᱠᱟᱛᱮ ᱡᱩᱛᱟ ᱛᱮ ᱠᱟᱡᱟᱠ ᱤᱧ ᱞᱮᱵᱮᱫ ᱞᱩᱥᱩ ᱯᱩᱸᱰᱩ ᱠᱮᱫᱟ ᱟᱨᱤᱧ ᱦᱟᱞᱟᱝ ᱨᱟᱠᱟᱵ ᱠᱮᱫᱟ᱾ ᱟᱨ ᱦᱟᱞᱟᱝ ᱨᱟᱠᱟᱵ ᱠᱟᱛᱮ ᱟᱯᱮᱧ ᱢᱮᱛᱟ ᱯᱮ ᱠᱟᱱᱟ, "ᱵᱮᱴᱟ, ᱱᱚᱣᱟ ᱯᱚᱭᱥᱟ ᱚᱠᱚᱭ ᱯᱮ ᱦᱟᱛᱟᱣᱟ?" ᱛᱚᱵᱮ ᱠᱷᱟᱱ ᱟᱯᱮ ᱪᱮᱫ ᱯᱮ ᱢᱮᱱᱫᱟ? ᱱᱟᱹᱭᱮ ᱢᱮᱱᱫᱟ, "ᱤᱧᱤᱧ ᱦᱟᱛᱟᱣᱟ", ᱱᱟᱹᱭᱮ ᱢᱮᱱᱫᱟ, "ᱤᱧᱤᱧ ᱦᱟᱛᱟᱣᱟ", ᱱᱟᱹᱭᱮ ᱢᱮᱱᱫᱟ, "ᱤᱧᱤᱧ ᱦᱟᱛᱟᱣᱟ᱾" ᱪᱮᱫᱟᱜ ᱥᱮ ᱛᱮ ᱱᱚᱣᱟ 100 ᱴᱟᱠᱟ ᱡᱟᱦᱟᱸ ᱛᱤᱱᱟᱹᱜ ᱤᱧ ᱪᱩᱯᱩᱫ ᱜᱟᱸᱰᱟ ᱜᱩᱸᱰᱟᱹ ᱠᱮᱫ ᱥᱮ ᱡᱟᱦᱟᱸ ᱛᱤᱱᱟᱹᱜ ᱚᱛ ᱨᱮ ᱫᱚᱦᱚ ᱠᱟᱛᱮ ᱤᱧ ᱞᱮᱵᱮᱫ ᱞᱩᱥᱩ ᱯᱩᱸᱰᱩ ᱠᱮᱫ, ᱢᱮᱱᱠᱷᱟᱱ ᱱᱚᱣᱟ ᱨᱮᱭᱟᱜ ᱠᱤᱢᱚᱛ ᱫᱚ ᱞᱟᱦᱟ ᱛᱤᱱᱟᱹᱜ ᱛᱟᱦᱮᱸ ᱠᱟᱱᱟ ᱵᱟᱝ, ᱱᱤᱛ ᱦᱚᱸ ᱩᱱᱟᱹᱜ ᱜᱮ ᱢᱮᱱᱟᱜᱼᱟ᱾ ᱚᱱᱟᱛᱤᱧ ᱢᱮᱱᱟ ᱵᱚᱭᱦᱟ ᱡᱮ ᱱᱚᱣᱟ ᱥᱚᱝᱥᱟᱨ ᱨᱮᱦᱚᱸ ᱟᱵᱚ ᱥᱟᱞᱟᱜ ᱱᱚᱝᱠᱟ ᱜᱮ ᱦᱩᱭᱩᱜ ᱠᱟᱱᱟ᱾ ᱱᱚᱣᱟ ᱥᱚᱝᱥᱟᱨ ᱨᱮ ᱵᱚᱭᱦᱟ ᱟᱭᱢᱟ ᱱᱚᱝᱠᱟᱱ ᱦᱚᱲ ᱢᱮᱱᱟᱜ ᱠᱚᱣᱟ ᱡᱮ ᱛᱷᱚᱲᱟ ᱜᱟᱱ ᱫᱩᱠ ᱟᱨ ᱛᱟᱠᱞᱤᱯ ᱠᱚ ᱧᱟᱢ ᱞᱮᱠᱷᱟᱡ ᱪᱮᱫ ᱠᱚ ᱢᱮᱱᱟ, "ᱤᱧ ᱫᱟᱨᱟᱭ ᱛᱮᱫᱚ ᱵᱟᱝ ᱦᱩᱭᱩᱜᱼᱟ", ᱥᱮ "ᱤᱧ ᱫᱟᱨᱟᱭ ᱛᱮᱫᱚ ᱱᱚᱣᱟ ᱥᱮ ᱦᱟᱱᱟ ᱫᱚ ᱵᱟᱹᱧ ᱠᱟᱹᱢᱤ ᱫᱟᱲᱮᱭᱟᱜᱼᱟ᱾" ᱪᱮᱫᱟᱜ ᱥᱮ ᱛᱮ ᱟᱵᱚ ᱱᱚᱝᱠᱟ ᱵᱚᱱ ᱟᱹᱭᱠᱟᱹᱣ ᱮᱫᱟ, ᱵᱟᱝᱢᱟ ᱛᱷᱚᱲᱟ ᱜᱟᱱᱤᱧ ᱟᱹᱫᱷᱤᱭᱮᱱ᱾ ᱚᱱᱟᱛᱤᱧ ᱢᱮᱱᱟ ᱵᱚᱭᱦᱟ ᱡᱮ ᱱᱚᱣᱟ ᱥᱚᱝᱥᱟᱨ ᱨᱮ ᱟᱢ ᱥᱟᱞᱟᱜ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭᱮᱱ, ᱡᱟᱦᱟᱸ ᱛᱤᱱᱟᱹᱜ ᱫᱩᱠ ᱟᱨ ᱠᱚᱥᱴᱚ ᱦᱩᱭᱮᱱ, ᱢᱮᱱᱠᱷᱟᱱ ᱟᱢᱟᱜ ᱢᱚᱱᱮ ᱛᱤᱥ ᱦᱚᱸ ᱟᱞᱚᱢ ᱠᱷᱟᱴᱚᱭ ᱛᱟᱢᱟ᱾ ᱟᱢ ᱞᱟᱦᱟ ᱪᱮᱫ ᱞᱮᱠᱟᱢ ᱛᱟᱦᱮᱸ ᱠᱟᱱᱟ, ᱱᱤᱛ ᱦᱚᱸ ᱚᱱᱠᱟ ᱜᱮ ᱢᱮᱱᱟᱢᱟ ᱟᱨ ᱫᱷᱤᱱᱟᱹᱱ ᱦᱚᱸ ᱚᱱᱠᱟ ᱜᱮᱢ ᱛᱟᱦᱮᱱᱟ᱾ ᱚᱱᱟᱛᱮ ᱢᱚᱱᱮ ᱛᱤᱥ ᱦᱚᱸ ᱟᱞᱚᱢ ᱠᱷᱟᱴᱚᱭ ᱛᱟᱢᱟ᱾ ᱟᱨ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱵᱚᱭᱦᱟ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ, ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳ ᱧᱮᱞ ᱠᱟᱛᱮ ᱢᱚᱱᱮ ᱨᱮ ᱛᱷᱚᱲᱟ ᱨᱟᱹᱥᱠᱟᱹᱢ ᱟᱹᱭᱠᱟᱹᱣᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾